ᱦᱳᱭ ᱢᱟ ᱡᱩᱜᱤ ᱯᱷᱟᱹᱠᱤᱨ ᱢᱟᱥᱮ ᱵᱮᱱᱟᱣ ᱠᱮᱫ ᱜᱮ᱾ ᱯᱷᱟᱭᱱᱟᱞ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱡ ᱮᱞᱵᱟᱢ ᱵᱷᱤᱰᱤᱭᱳ ᱥᱮᱨᱮᱧ ᱛᱟᱦᱮᱸ ᱞᱮᱱᱟ, ᱡᱟᱦᱟᱸ ᱫᱚᱠᱚ ᱢᱮᱛᱟᱜ ᱱᱤᱨᱢᱟᱭᱟ ᱦᱚᱯᱚᱱ ᱧᱩᱛᱩᱢ ᱢᱮᱱᱟᱜ ᱛᱟᱠᱚ᱾ ᱜᱟᱛᱮ ᱠᱚ, ᱟᱹᱰᱤ ᱢᱳᱴᱤᱵᱷᱮᱥᱚᱱᱟᱞ, ᱟᱹᱰᱤ ᱫᱚᱨᱫᱽᱱᱟᱠ, ᱟᱹᱰᱤ ᱢᱳᱴᱤᱵᱷᱮᱥᱚᱱᱟᱞ ᱥᱮᱨᱮᱧ, ᱵᱷᱤᱰᱤᱭᱳ ᱥᱮᱨᱮᱧ ᱛᱟᱦᱮᱸ ᱞᱮᱱᱟ, ᱡᱟᱦᱟᱸ ᱫᱚ ᱮᱠ ᱡᱟᱦᱟᱸᱭ ᱜᱚᱜᱚ ᱵᱟᱵᱟ ᱞᱟᱹᱜᱤᱫ ᱫᱚ, ᱭᱟ ᱯᱷᱤᱨ ᱠᱚᱲᱟ ᱠᱚ ᱞᱟᱹᱜᱤᱫ, ᱭᱟ ᱯᱷᱤᱨ ᱵᱟᱹᱦᱩ ᱠᱩᱲᱤ ᱠᱚ ᱞᱟᱹᱜᱤᱫ, ᱡᱚᱛᱚ ᱠᱚᱲᱟ ᱠᱩᱲᱤ ᱠᱚ ᱞᱟᱹᱜᱤᱫ ᱟᱨ ᱟᱭᱳ ᱵᱟᱵᱟ ᱠᱚ ᱞᱟᱹᱜᱤᱫ ᱫᱚ ᱟᱹᱰᱤ ᱢᱳᱴᱤᱵᱷᱮᱥᱚᱱᱟᱞ ᱵᱷᱤᱰᱤᱭᱳ ᱜᱮ ᱛᱟᱦᱮᱸ ᱞᱮᱱᱟ, ᱡᱟᱦᱟᱸ ᱫᱚ ᱚᱱᱟ ᱵᱷᱤᱰᱤᱭᱳ ᱨᱮᱠᱚ ᱫᱟᱨᱥᱟᱣ ᱠᱟᱫᱟ, ᱡᱟᱦᱟᱸ ᱫᱚ ᱟᱡᱨᱮᱱ ᱠᱚᱲᱟ ᱜᱮ ᱠᱤᱱ ᱟᱹᱥᱩᱞ ᱦᱟᱨᱟ ᱠᱮᱫᱮᱭᱟ, ᱠᱟᱹᱴᱤᱡ ᱠᱷᱚᱱ ᱠᱤᱱ ᱡᱚᱱᱚᱢ ᱠᱟᱛᱮ ᱠᱤᱱ ᱟᱹᱥᱩᱞ ᱦᱟᱨᱟ ᱠᱮᱫᱮᱭᱟ, ᱢᱚᱡᱽ ᱛᱮᱠᱤᱱ ᱡᱚᱛᱚᱱ ᱠᱮᱫᱮᱭᱟ, ᱟᱨ ᱩᱱᱤ ᱠᱚᱲᱟ ᱜᱮ ᱱᱤᱛᱚᱜ ᱟᱹᱠᱤᱱ ᱦᱟᱨᱟ ᱡᱩᱣᱟᱹᱱ ᱠᱟᱛᱮ, ᱵᱟᱯᱞᱟ ᱠᱟᱛᱮ, ᱟᱡ ᱜᱚ ᱵᱟᱵᱟ ᱜᱮ ᱠᱟᱴᱟ ᱛᱮ ᱞᱮᱵᱮᱫ ᱠᱟᱛᱮ ᱩᱰᱩᱝᱮᱫ ᱠᱟᱱᱟ, ᱭᱟ ᱯᱷᱤᱨ ᱡᱷᱟᱜᱽᱲᱟ ᱛᱟᱯᱟᱢᱮᱫ ᱠᱟᱱᱟ, ᱭᱟ ᱯᱷᱤᱨ ᱩᱱᱤ ᱞᱟᱜᱟ ᱩᱰᱩᱝᱮᱫ ᱠᱟᱱᱟ᱾ ᱛᱚ ᱯᱞᱤᱡ ᱡᱚᱛᱚ ᱠᱚᱲᱟ ᱠᱚᱦᱚᱸ ᱨᱤᱠᱩᱭᱮᱥᱴ ᱢᱮᱱᱟᱜᱼᱟ, ᱟᱯᱮ ᱨᱮᱱ ᱟᱭᱳ ᱵᱟᱵᱟ ᱡᱚᱵ ᱟᱯᱮ ᱠᱟᱹᱴᱤᱡ ᱠᱷᱚᱱ ᱛᱤᱱᱟᱹᱜ ᱫᱩᱠ ᱛᱟᱠᱞᱤᱯ ᱠᱟᱛᱮ, ᱛᱤᱱᱟᱹᱜ ᱯᱟᱨᱮᱥᱟᱱ ᱠᱟᱛᱮ, ᱛᱤᱱᱟᱹᱜ ᱯᱚᱨᱤᱥᱛᱷᱤᱛᱤ ᱡᱷᱟᱹᱞᱤ ᱠᱟᱛᱮ ᱟᱯᱮ ᱠᱚ ᱡᱚᱛᱚᱱ ᱦᱟᱨᱟ ᱟᱠᱟᱫ ᱯᱮ, ᱡᱚᱛᱚᱱ ᱦᱟᱨᱟ ᱠᱟᱛᱮ ᱠᱚ ᱵᱟᱯᱞᱟ ᱟᱠᱟᱫ ᱯᱮ, ᱯᱟᱲᱦᱟᱣ ᱞᱤᱠᱷᱟᱹ ᱦᱚᱪᱚ ᱟᱠᱟᱫ ᱯᱮ, ᱟᱨ ᱱᱤᱛᱚᱜ ᱩᱱᱠᱩ ᱠᱚ ᱮᱴᱟᱜ ᱜᱚᱜᱚ ᱨᱮᱱ ᱠᱩᱲᱤ ᱟᱹᱜᱩ ᱠᱟᱛᱮ ᱟᱯᱮ ᱵᱟᱹᱦᱩ ᱠᱩᱲᱤ ᱵᱮᱱᱟᱣ ᱠᱟᱛᱮ ᱩᱱᱠᱩᱣᱟᱜ ᱠᱟᱛᱷᱟ ᱛᱮ ᱪᱟᱞᱟᱣ ᱠᱟᱛᱮ ᱟᱯᱮ ᱨᱮᱱ ᱟᱭᱳ ᱵᱟᱵᱟ ᱯᱮ ᱫᱟᱞ ᱩᱰᱩᱠ ᱠᱚᱣᱟ, ᱭᱟ ᱯᱷᱤᱨ ᱯᱮ ᱡᱷᱟᱜᱽᱲᱟ ᱛᱟᱯᱟᱢ ᱠᱚᱣᱟ᱾ ᱛᱚ ᱯᱞᱤᱡ ᱱᱤᱝᱠᱟᱹ ᱫᱚ ᱟᱹᱰᱤ ᱜᱟᱞᱟᱛ ᱜᱮᱭᱟ, ᱟᱹᱰᱤ ᱵᱟᱹᱲᱤᱡ ᱠᱟᱹᱢᱤ ᱠᱟᱱᱟ, ᱡᱟᱦᱟᱸ ᱫᱚ ᱮᱴᱟᱜ ᱵᱟᱹᱦᱩ ᱭᱟ ᱮᱴᱟᱜ ᱠᱩᱲᱤ ᱠᱷᱟᱱ ᱛᱮ, ᱭᱟᱱᱤ ᱟᱢᱨᱮᱱ ᱵᱟᱹᱦᱩ ᱠᱚ ᱠᱷᱟᱱ ᱛᱮ ᱟᱢᱨᱮᱱ ᱟᱭᱳ ᱵᱟᱵᱟᱢ ᱞᱟᱜᱟ ᱩᱰᱩᱠ ᱠᱮᱫ᱾ ᱪᱮᱫᱟᱜ ᱥᱮ ᱟᱢ ᱡᱚᱵ ᱠᱟᱹᱴᱤᱡ ᱨᱮ ᱡᱟᱦᱟᱱᱟᱜ ᱜᱮᱢ ᱦᱩᱨᱥᱟᱹ ᱠᱟᱱ ᱛᱟᱦᱮᱸᱫ, ᱡᱟᱦᱟᱱᱟᱜ ᱜᱮᱢ ᱠᱚᱭ ᱠᱟᱱ ᱛᱟᱦᱮᱸᱫ, ᱚᱱᱟ ᱠᱤᱱ ᱮᱢᱟᱢ ᱠᱟᱱ ᱛᱟᱦᱮᱸᱫ, ᱟᱨ ᱟᱢᱟᱜ ᱵᱟᱛ ᱦᱟᱢᱮᱥ ᱠᱤᱱ ᱟᱸᱡᱚᱢᱮᱫ ᱛᱟᱦᱮᱸᱫ, ᱪᱮᱫᱟᱜ ᱥᱮ ᱟᱢ ᱡᱮᱢᱚᱱ ᱟᱞᱚᱢ ᱨᱟᱜ ᱦᱚᱢᱚᱨ, ᱟᱢ ᱥᱩᱠ ᱨᱮᱢ ᱛᱟᱦᱮᱱ, ᱟᱢ ᱢᱚᱡᱽ ᱮᱢ ᱛᱟᱦᱮᱱ, ᱱᱟᱯᱟᱭᱮᱢ ᱛᱟᱦᱮᱱ᱾ ᱞᱮᱠᱤᱱ ᱩᱱᱠᱤᱱ ᱜᱮ ᱱᱤᱛᱚᱜ ᱟᱢ ᱵᱚᱫᱚᱞ ᱠᱤᱱ ᱜᱤᱫᱽᱨᱟᱹᱜ ᱠᱟᱱᱟ, ᱭᱟᱱᱤ ᱦᱟᱲᱟᱢᱚᱜ ᱠᱟᱱ ᱠᱷᱟᱡ ᱩᱱᱠᱩ ᱠᱚ ᱜᱤᱫᱽᱨᱟᱹᱜ ᱠᱟᱱᱟ, ᱡᱮᱞᱮᱠᱟ ᱟᱵᱚ ᱠᱚ ᱡᱚᱛᱚᱱ ᱦᱟᱨᱟ ᱞᱮᱫ ᱵᱚᱱᱟ, ᱚᱱᱠᱟ ᱜᱮ ᱟᱵᱚ ᱩᱱᱠᱩ ᱡᱚᱛᱚᱱ ᱜᱚᱡ ᱨᱮᱱᱟᱜ ᱠᱚ ᱜᱤᱫᱽᱨᱟᱹᱜ ᱠᱟᱱ ᱛᱟᱵᱚᱱᱟ᱾ ᱟᱭᱳ ᱵᱟᱵᱟ ᱵᱩᱰᱷᱤ ᱦᱟᱲᱟᱢᱚᱜ ᱠᱟᱱᱟ, ᱚᱱᱟ ᱠᱷᱟᱹᱛᱤᱨ ᱛᱮ ᱱᱤᱛᱚᱜ ᱩᱱᱠᱩᱣᱟᱜ ᱫᱤᱢᱟᱜᱽ ᱦᱚᱸ ᱵᱟᱭ ᱠᱟᱹᱢᱤᱭᱮᱫ ᱛᱟᱠᱚᱣᱟ, ᱭᱟ ᱯᱷᱤᱨ ᱵᱟᱭ ᱠᱟᱹᱢᱤᱭᱟ, ᱢᱤᱫ ᱵᱟᱨ ᱠᱟᱛᱷᱟ ᱠᱚ ᱨᱚᱲ ᱜᱮᱭᱟ, ᱞᱮᱠᱤᱱ ᱵᱟᱹᱦᱩ ᱠᱩᱲᱤᱭᱟᱜ ᱠᱟᱛᱷᱟ ᱛᱤ ᱨᱮᱦᱚᱸ ᱟᱞᱚᱯᱮ ᱪᱟᱞᱟᱜ ᱛᱟᱵᱚᱱᱟ, ᱳᱠᱮ? ᱛᱚ ᱯᱞᱤᱡ ᱟᱯᱮ ᱡᱚᱛᱚ ᱠᱷᱚᱱ ᱨᱤᱠᱩᱭᱮᱥᱴ ᱢᱮᱱᱟᱜᱼᱟ, ᱟᱯᱮ ᱨᱮᱱ ᱟᱭᱳ ᱵᱟᱵᱟ ᱛᱤ ᱨᱮᱦᱚᱸ ᱟᱯᱮ ᱚᱲᱟᱜ ᱠᱷᱚᱱ ᱟᱞᱚᱯᱮ ᱞᱟᱜᱟ ᱩᱰᱩᱝ ᱠᱚᱣᱟ ᱟᱨ ᱟᱞᱚ ᱥᱟᱺᱜᱤᱧ ᱨᱮᱯᱮ ᱫᱚᱦᱚ ᱠᱚᱣᱟ᱾ ᱥᱚᱵᱥᱮ ᱪᱷᱟᱛᱟ ᱫᱟᱨᱮ ᱩᱢᱩᱞ ᱫᱚ ᱟᱭᱳ ᱵᱟᱵᱟ ᱩᱢᱩᱞ ᱠᱟᱱ ᱜᱮᱭᱟ ᱟᱨ ᱱᱟᱯᱟᱭ ᱩᱢᱩᱞ ᱫᱚ, ᱳᱠᱮ? ᱥᱳ ᱜᱟᱛᱮ ᱠᱚ, ᱱᱤᱭᱟᱹ ᱵᱷᱤᱰᱤᱭᱳ ᱨᱮ ᱢᱮᱱᱮᱡ ᱠᱷᱚᱱ ᱨᱤᱠᱩᱭᱮᱥᱴ ᱠᱟᱱᱟ, ᱟᱢᱟᱜ ᱵᱷᱤᱰᱤᱭᱳ ᱛᱷᱚᱲᱟ ᱥᱟ ᱦᱤᱡᱩᱜ ᱤᱥᱠᱮ ᱞᱤᱭᱮ ᱥᱚᱨᱤ, ᱟᱜᱟᱨ ᱡᱟᱦᱟᱱᱟᱜ ᱜᱟᱹᱞᱛᱤ ᱭᱟ ᱯᱨᱚᱵᱞᱮᱢ ᱥᱚᱢᱚᱥᱥᱟ ᱦᱩᱭᱩᱜ ᱠᱟᱱᱟ ᱛᱚ ᱯᱞᱤᱡ ᱤᱧ ᱠᱚᱯᱮ ᱨᱮ ᱥᱴᱨᱟᱭᱤᱠ ᱮᱢ ᱞᱟᱦᱟ ᱨᱮ ᱢᱤᱫ ᱥᱟᱶ SMS ᱭᱟ ᱠᱚᱞ ᱟᱹᱧ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱰᱤᱞᱤᱴ ᱛᱟᱢ, okay? Thank you so much. ᱱᱚᱝᱠᱟᱱ ᱱᱤᱨᱢᱟᱭᱟ ᱦᱚᱯᱚᱱ ᱪᱟᱸᱫᱚ ᱪᱟᱵᱟ ᱪᱟᱨᱮᱢ ᱡᱟᱱᱟᱢ ᱟᱫᱞᱮ, ᱱᱚᱝᱠᱟᱱ ᱥᱤᱠᱷᱱᱟᱹᱛ ᱦᱚᱯᱚᱱ ᱪᱟᱸᱫᱚ᱾ ᱨᱟᱡᱟ ᱵᱟᱡᱟᱨᱮᱢ ᱮᱢᱟᱣᱟᱫ ᱞᱮ᱾ ᱵᱟᱹᱦᱩ ᱠᱩᱲᱤᱭᱟᱜ ᱠᱟᱛᱷᱟ ᱨᱮ ᱜᱚᱵᱚᱞ ᱟᱛᱮᱫ ᱡᱟᱱᱟᱢ ᱟᱭᱳ ᱵᱟᱵᱟ ᱢᱟᱥᱮ ᱡᱟᱸᱜᱟ ᱞᱟᱛᱟᱨ ᱠᱮᱫ ᱞᱮ᱾ ᱚᱠᱚᱭ ᱢᱟ ᱡᱩᱜᱤ ᱯᱷᱟᱹᱠᱤᱨ ᱢᱟᱥᱮ ᱵᱮᱱᱟᱣ